ᱛᱚ ᱦᱮᱞᱳ ᱯᱷᱨᱮᱱᱰᱥ, ᱪᱮᱫ ᱞᱮᱠᱟ ᱢᱮᱱᱟᱜ ᱯᱮᱭᱟ? ᱩᱢᱤᱫ ᱢᱮᱱᱟᱜᱼᱟ ᱡᱚᱛᱚ ᱯᱮ ᱴᱷᱤᱠ ᱴᱷᱟᱠ ᱜᱮᱭᱟ᱾ ᱟᱨ ᱱᱤᱛᱚᱜ ᱤᱧ ᱢᱤᱱᱟᱹᱧᱟ ᱚᱱᱩᱢᱚᱱᱰᱚᱞ ᱠᱟᱨᱭᱟᱞᱚᱭ, ᱫᱮᱴ ᱢᱤᱱᱥ ᱤᱥᱨᱤ ᱵᱟᱡᱟᱨ, ᱡᱟᱦᱟᱸ ᱟᱞᱮ ᱰᱩᱢᱨᱤ ᱯᱨᱚᱠᱷᱚᱸᱰ ᱨᱮ ᱡᱟᱦᱟᱸᱴᱟᱜ ᱚᱱᱩᱢᱚᱱᱰᱚᱞ ᱠᱟᱨᱭᱟᱞᱚᱭ ᱢᱮᱱᱟᱜᱼᱟ, ᱚᱸᱰᱮ ᱢᱤᱱᱟᱹᱧᱟ᱾ ᱟᱨ ᱱᱚᱰᱮᱱᱟᱜ ᱵᱮᱠ ᱵᱷᱤᱭᱩᱡᱽ ᱠᱩᱪ ᱱᱚᱝᱠᱟ ᱯᱮ ᱧᱮᱞ ᱫᱟᱲᱮᱭᱟᱜᱼᱟ᱾ ᱛᱚ ᱠᱩᱪ ᱵᱚᱦᱩᱛ ᱥᱟᱱᱫᱟᱨ ᱛᱟᱹᱨᱤᱠᱟ ᱛᱮ ᱵᱮᱱᱟᱣ ᱠᱟᱱᱟ, ᱦᱟᱞᱟᱸᱠᱤ ᱞᱟᱦᱟ ᱫᱚ ᱱᱚᱝᱠᱟ ᱵᱟᱝ ᱛᱟᱦᱮᱸ ᱠᱟᱱᱟ, ᱞᱮᱠᱤᱱ ᱱᱤᱛᱚᱜ ᱫᱚ ᱵᱚᱦᱩᱛ ᱵᱮᱴᱟᱨ ᱛᱟᱹᱨᱤᱠᱟ ᱛᱮ ᱵᱮᱱᱟᱣ ᱠᱟᱱᱟ᱾ ᱯᱩᱨᱟᱹ ᱠᱮ ᱯᱩᱨᱟᱹ ᱥᱤᱥᱟ ᱜᱮ ᱱᱚᱛᱮ ᱧᱮᱞᱚᱜ ᱠᱟᱱᱟ, ᱵᱟᱠᱤ ᱵᱮᱠ ᱥᱟᱭᱤᱰ ᱨᱮᱱᱟᱜ ᱵᱷᱤᱭᱩᱡᱽ ᱱᱚᱝᱠᱟ ᱢᱮᱱᱟᱜᱼᱟ᱾ ᱛᱚ ᱱᱤᱛᱚᱜ ᱯᱷᱤᱞᱦᱟᱞ ᱱᱚᱰᱮ ᱜᱮ ᱢᱤᱱᱟᱹᱧᱟ ᱟᱨ ᱯᱩᱨᱟᱹ ᱠᱟ ᱯᱩᱨᱟᱹ ᱛᱮᱦᱮᱧ ᱱᱚᱣᱟ ᱚᱱᱩᱢᱚᱱᱰᱚᱞ ᱨᱮᱱᱟᱜ ᱡᱟᱦᱟᱸ ᱛᱤᱱᱟᱹᱜ ᱵᱷᱤᱭᱩᱡᱽ ᱢᱮᱱᱟᱜᱼᱟ ᱥᱮ, ᱡᱚᱛᱚᱧ ᱩᱫᱩᱜ ᱟᱯᱮᱭᱟ ᱠᱤ ᱪᱮᱫ ᱞᱮᱠᱟ ᱢᱮᱱᱟᱜᱼᱟ᱾ ᱟᱨ ᱯᱷᱤᱞᱦᱟᱞ ᱫᱚ ᱱᱚᱰᱮ ᱠᱩᱪ ᱠᱟᱢ ᱛᱟᱦᱮᱸ ᱠᱟᱱᱟ, ᱛᱚ ᱢᱤᱫᱴᱮᱱ ᱦᱟᱛᱮ ᱚᱫᱷᱤᱵᱚᱠᱛᱟ ᱵᱷᱚᱵᱚᱱ ᱢᱮᱱᱟᱜᱼᱟ, ᱡᱟᱦᱟᱸ ᱨᱮᱫᱚ ᱚᱫᱷᱤᱵᱚᱠᱛᱟ ᱥᱚᱵ ᱠᱚ ᱛᱟᱦᱮᱱ ᱠᱟᱱᱟ, ᱫᱮᱴ ᱢᱤᱱᱥ ᱡᱟᱦᱟᱸ ᱣᱟᱹᱠᱤᱞ ᱠᱚ ᱢᱮᱱᱟᱜ ᱠᱚᱣᱟ ᱩᱱᱠᱩ ᱠᱚ ᱛᱟᱦᱮᱱ ᱠᱟᱱᱟ᱾ ᱟᱨ ᱱᱚᱛᱮᱱᱟᱜ ᱠᱩᱪ ᱵᱮᱠ ᱵᱷᱤᱭᱩᱡᱽ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱯᱮ, ᱟᱹᱰᱤ ᱵᱮᱥ ᱛᱮ ᱵᱮᱱᱟᱣ ᱫᱚ ᱵᱮᱱᱟᱣ ᱠᱟᱱᱟ, ᱦᱟᱞᱟᱸᱠᱤ ᱞᱮᱠᱤᱱ ᱱᱚᱛᱮᱱᱟᱜ ᱟᱜᱟᱨ ᱵᱷᱤᱭᱩᱡᱽ ᱠᱚᱢ ᱧᱮᱞ ᱠᱷᱟᱡ ᱫᱚ ᱯᱩᱨᱟᱹ ᱠᱮ ᱯᱩᱨᱟᱹ ᱮᱠᱫᱚᱢ ᱵᱞᱚᱜ ᱭᱟᱨ, ᱧᱮᱞ ᱞᱟᱭᱤᱠ ᱵᱞᱚᱜ ᱢᱮᱱᱟᱜᱼᱟ ᱠᱤ ᱥᱟᱭᱮᱫ ᱱᱚᱝᱠᱟ ᱯᱩᱨᱟᱹ ᱠᱮ ᱯᱩᱨᱟᱹ ᱵᱮᱠ ᱠᱮᱢᱮᱨᱟ ᱛᱮ ᱵᱷᱤᱭᱩᱡᱽ ᱧᱮᱞᱚᱜ ᱠᱟᱱᱟ, ᱮᱠᱫᱚᱢ ᱟᱢᱮᱡᱤᱝ ᱵᱷᱤᱭᱩᱡᱽ ᱢᱮᱱᱟᱜᱼᱟ ᱱᱚᱣᱟ ᱤᱭᱟᱹ ᱨᱮᱱᱟᱜ, ᱚᱱᱩᱢᱚᱱᱰᱚᱞ ᱠᱟᱨᱭᱟᱞᱚᱭ ᱨᱮᱱᱟᱜ, ᱡᱟᱦᱟᱸ ᱫᱚ ᱟᱯᱮ ᱯᱮ ᱵᱟᱲᱟᱭ ᱫᱟᱲᱮᱭᱟᱜᱼᱟ ᱠᱤ ᱡᱟᱫᱟ ᱫᱩᱨ ᱰᱩᱢᱨᱤ ᱠᱚ ᱵᱟᱹᱱᱩᱜᱼᱟ, ᱵᱟᱠᱤ ᱥᱚᱵ ᱥᱟᱢᱱᱮ ᱜᱮ ᱢᱮᱱᱟᱜᱼᱟ᱾ ᱮᱭᱥᱮ ᱠᱳᱭ ᱫᱩᱨ, ᱦᱟᱱᱟ ᱜᱮᱴ ᱠᱟᱱᱟ, ᱚᱱᱟ ᱫᱚ ᱡᱟᱦᱟᱸ ᱧᱮᱞᱚᱜ ᱠᱟᱱᱟ ᱥᱮ ᱚᱱᱟ ᱢᱮᱱ ᱜᱮᱴ ᱠᱟᱱᱟ, ᱡᱟᱦᱟᱸ ᱨᱮ ᱣᱟᱹᱠᱤᱞ ᱥᱮ ᱢᱮᱱᱛᱮ ᱮᱰᱵᱷᱳᱠᱮᱴ ᱠᱚᱠᱚ ᱫᱩᱲᱩᱵ ᱠᱟᱱᱟ᱾ ᱦᱟᱞᱟᱸᱠᱤ ᱞᱟᱦᱟ ᱫᱚ ᱱᱚᱝᱠᱟ ᱵᱮᱵᱚᱥᱛᱷᱟ ᱵᱟᱝ ᱛᱟᱦᱮᱸ ᱠᱟᱱᱟ, ᱞᱮᱠᱤᱱ ᱱᱤᱛᱚᱜ ᱫᱚ ᱱᱚᱣᱟ ᱦᱚᱞ ᱨᱮᱠᱚ ᱫᱩᱲᱩᱵ ᱠᱟᱱᱟ᱾ ᱡᱟᱦᱟᱸ ᱟᱜᱟᱨ ᱯᱮ ᱦᱤᱡᱩᱜ ᱠᱷᱟᱡ ᱫᱚ ᱰᱟᱭᱨᱮᱠᱴ ᱱᱚᱣᱟ ᱦᱚᱞ ᱨᱮ ᱵᱚᱞᱚ ᱠᱟᱛᱮ ᱯᱮ ᱧᱮᱞ ᱫᱟᱲᱮᱭᱟᱜᱼᱟ᱾ ᱛᱚ ᱯᱷᱨᱮᱱᱰᱥ, ᱛᱚ ᱱᱚᱣᱟ ᱯᱮ ᱧᱮᱞ ᱫᱟᱲᱮᱭᱟᱜᱼᱟ ᱚᱱᱩᱢᱚᱱᱰᱚᱞ ᱠᱟᱨᱭᱟᱞᱚᱭ᱾ ᱟᱨ ᱱᱚᱣᱟ ᱫᱚ ᱢᱤᱫᱴᱮᱱ ᱯᱨᱟᱭᱵᱷᱮᱴ ᱵᱷᱚᱵᱚᱱ ᱫᱚ ᱵᱟᱝ ᱠᱟᱱᱟ, ᱱᱚᱣᱟ ᱫᱚ ᱢᱤᱫᱴᱮᱱ ᱥᱚᱨᱠᱟᱨᱤ ᱵᱷᱚᱵᱚᱱ ᱠᱟᱱᱟ᱾ ᱟᱨ ᱱᱚᱰᱮ ᱫᱚ ᱥᱟᱱᱟᱢ ᱦᱚᱲᱟᱜ ᱨᱟᱭᱤᱴ ᱢᱮᱱᱟᱜᱼᱟ ᱦᱤᱡᱩᱜ ᱨᱮᱱᱟᱜ᱾ ᱮᱥᱟ ᱵᱟᱛ ᱵᱟᱹᱱᱩᱜᱼᱟ ᱠᱤ ᱢᱚᱛᱞᱚᱵ ᱡᱟᱦᱟᱸᱭ ᱥᱯᱮᱥᱟᱞᱤ ᱭᱟ ᱯᱟᱨᱴᱤᱠᱩᱞᱟᱨ ᱦᱚᱲ ᱜᱮᱵᱚᱱ ᱦᱮᱡ ᱫᱟᱲᱮᱭᱟᱜᱼᱟ, ᱚᱱᱠᱟ ᱫᱚ ᱵᱟᱹᱱᱩᱜᱼᱟ᱾ ᱡᱚᱛᱚ ᱦᱚᱲᱟᱜ ᱱᱚᱰᱮ ᱮᱞᱟᱣᱩᱰ ᱢᱮᱱᱟᱜᱼᱟ᱾ ᱟᱨ ᱢᱤᱫᱴᱮᱱ ᱦᱚᱲᱟᱜ ᱚᱱᱠᱟ ᱜᱮ ᱵᱟᱹᱱᱩᱜᱼᱟ ᱠᱤ ᱯᱟᱨᱴᱤᱠᱩᱞᱟᱨ ᱥᱯᱮᱥᱟᱞᱤ ᱦᱚᱲᱟᱜ ᱜᱮ ᱱᱚᱰᱮ ᱠᱚ ᱦᱮᱡ ᱫᱟᱲᱮᱭᱟᱜᱼᱟ᱾ ᱛᱚ ᱱᱚᱰᱮᱱᱟᱜ ᱠᱟᱢ ᱟᱹᱣᱨᱤ ᱦᱩᱭᱩᱜ ᱛᱤᱧᱟᱹ ᱯᱷᱟᱭᱱᱟᱞᱤ, ᱟᱨ ᱱᱤᱛᱚᱜ ᱱᱚᱰᱮ ᱜᱮ ᱢᱤᱱᱟᱹᱧᱟ᱾ ᱟᱨ ᱯᱟᱛᱟ ᱵᱟᱹᱱᱩᱜᱼᱟ ᱭᱟᱨ, ᱛᱷᱚᱲᱟ ᱥᱟ ᱥᱚᱨᱠᱟᱨᱤ ᱠᱟᱢ ᱛᱷᱚᱲᱟ ᱥᱟ ᱞᱮᱴ ᱛᱮᱜᱮ ᱦᱩᱭᱩᱜ ᱠᱟᱱᱟ ᱦᱟᱢᱮᱥᱟ᱾ ᱛᱚ ᱱᱚᱣᱟ ᱵᱟᱛ ᱫᱚ ᱦᱟᱢᱮᱥᱟ ᱭᱟᱫ ᱯᱮ ᱫᱚᱦᱚᱭᱟ ᱠᱤ ᱜᱚᱨᱢᱮᱱᱴ ᱠᱟᱢ ᱫᱚ ᱦᱩᱭᱩᱜ ᱠᱟᱱᱟ ᱥᱮ ᱦᱟᱢᱮᱥᱟ ᱞᱮᱴ ᱛᱮᱜᱮ ᱦᱩᱭᱩᱜ ᱠᱟᱱᱟ᱾ ᱛᱚ ᱯᱟᱛᱟ ᱵᱟᱹᱱᱩᱜᱼᱟ ᱛᱤᱱᱟᱹᱜ ᱱᱚᱰᱮ ᱣᱮᱴᱤᱝ ᱞᱟᱹᱜᱤᱫ ᱠᱚ ᱞᱟᱹᱭ ᱠᱟᱣᱫᱤᱧᱟ, ᱟᱨ ᱱᱚᱰᱮ ᱣᱮᱴᱤᱝ ᱨᱮᱜᱮ ᱢᱤᱱᱟᱹᱧᱟ, ᱛᱚ ᱢᱤᱫᱴᱮᱡ ᱵᱷᱤᱰᱤᱭᱳ ᱵᱮᱱᱟᱣ ᱟᱯᱮ ᱠᱟᱱᱟ ᱯᱮ᱾ ᱟᱨ ᱥᱚᱵᱥᱮ ᱯᱮᱦᱞᱟ ᱪᱤᱡᱽ ᱱᱚᱰᱮᱧ ᱞᱟᱹᱭ ᱠᱟᱱᱟ, ᱡᱚᱛᱚ ᱦᱚᱲᱟᱜ ᱞᱤᱜᱟᱞ ᱨᱟᱭᱤᱴ ᱢᱮᱱᱟᱜᱼᱟ ᱦᱤᱡᱩᱜ ᱨᱮᱱᱟᱜ, ᱚᱠᱚᱭ ᱦᱚᱸ ᱚᱱᱠᱟ ᱫᱤᱠᱠᱟᱛ ᱵᱟᱹᱱᱩᱜᱼᱟ ᱠᱤ ᱱᱚᱰᱮ ᱦᱮᱡ ᱠᱟᱛᱮ ᱟᱯᱮ ᱢᱚᱛᱞᱚᱵ ᱟᱱᱠᱚᱢᱯᱷᱚᱨᱴᱮᱵᱚᱞ ᱯᱷᱤᱞᱟ, ᱚᱱᱠᱟ ᱡᱟᱹᱨᱩᱨᱤ ᱪᱤᱡᱽ ᱵᱟᱹᱱᱩᱜᱼᱟ ᱱᱚᱰᱮ, ᱡᱚᱛᱚ ᱴᱷᱤᱠ ᱴᱷᱟᱠ ᱜᱮᱭᱟ, ᱴᱷᱤᱠ ᱥᱮ? ᱭᱟᱨ ᱱᱚᱰᱮ ᱵᱚᱦᱩᱛ ᱥᱤᱛᱩᱝ ᱢᱮᱱᱟᱜᱼᱟ ᱟᱨ ᱛᱷᱚᱲᱟ ᱜᱟᱱ ᱱᱤᱛᱚᱜ ᱱᱚᱛᱮᱱᱟᱜ ᱡᱚᱢ ᱨᱮᱱᱟᱜ ᱵᱮᱵᱚᱥᱛᱷᱟ ᱩᱯᱟᱭ ᱦᱩᱭᱩᱜᱼᱟ᱾ ᱪᱮᱫᱟᱜ ᱥᱮ ᱥᱮᱛᱟᱜ ᱨᱤᱧ ᱡᱚᱢ ᱟᱠᱟᱫᱼᱟ, ᱨᱮᱸᱜᱮᱡ ᱦᱚᱸ ᱨᱮᱸᱜᱮᱡ ᱠᱤᱫᱤᱧᱟ᱾ ᱴᱳᱴᱟᱞᱤ 12 ᱳ ᱠᱞᱚᱠ ᱦᱩᱭ ᱪᱩᱠᱟᱹᱣ ᱠᱟᱱᱟ, ᱢᱚᱛᱞᱚᱵ 12 ᱵᱟᱡᱟᱣ ᱪᱩᱠᱟᱹᱣ ᱠᱟᱱᱟ᱾ ᱟᱨ ᱱᱚᱛᱮ ᱵᱩᱜᱤ ᱛᱮ ᱦᱚᱲ ᱢᱮᱱᱟᱜ ᱠᱚᱣᱟ, ᱦᱟᱞᱟᱸᱠᱤ ᱩᱫᱩᱜ ᱫᱚ ᱯᱨᱟᱭᱵᱷᱮᱥᱤ ᱠᱟᱱᱟ, ᱵᱟᱹᱧ ᱩᱫᱩᱜ ᱫᱟᱲᱮᱭᱟᱜ ᱯᱮᱭᱟ᱾ ᱟᱨ ᱦᱟᱹᱱᱤ ᱢᱤᱫᱴᱮᱡ ᱣᱟᱹᱠᱤᱞ ᱵᱟᱝ ᱠᱟᱱᱟᱭ, ᱩᱱᱤ ᱜᱮ ᱢᱤᱫᱴᱮᱱ ᱱᱚᱛᱮ ᱨᱮᱱ ᱪᱮᱫ ᱠᱚ ᱢᱮᱱ ᱫᱟᱲᱮᱭᱟᱠᱚᱣᱟ, ᱵᱟᱹᱧ ᱞᱟᱹᱭ ᱯᱮᱭᱟ ᱱᱤᱛᱚᱜ ᱫᱚ ᱳᱯᱮᱱᱞᱤ ᱫᱚ, ᱵᱟᱥ ᱡᱟᱦᱟᱸ ᱛᱤᱨᱮ ᱟᱜᱟᱨ ᱚᱱᱠᱟ ᱡᱚᱨᱩᱨᱟᱛ ᱯᱟᱲᱟᱜ ᱠᱷᱟᱱ ᱞᱟᱹᱭ ᱯᱮᱭᱟ᱾ ᱢᱟ ᱮᱱᱠᱷᱟᱱ ᱱᱚᱣᱟ ᱵᱷᱤᱰᱤᱭᱳ ᱱᱚᱰᱮᱧ ᱠᱷᱟᱛᱟᱢ ᱮᱫᱟ ᱟᱨ ᱧᱟᱯᱟᱢ ᱠᱟᱱᱟ ᱢᱤᱫᱴᱮᱱ ᱱᱮᱠᱥᱴ ᱵᱞᱚᱜ ᱨᱮ᱾ ᱛᱟᱵ ᱛᱟᱠ ᱠᱮ ᱞᱤᱭᱮ ᱟᱯᱮ ᱡᱚᱛᱚ ᱠᱚ ᱵᱟᱭ᱾